ᱢᱟᱦᱟᱫᱮᱵ ᱵᱩᱲᱦᱟᱹ ᱥᱮᱴᱮᱨ ᱮᱱᱟ᱾ ᱵᱤᱴᱤᱭᱳ, ᱥᱟᱦᱟ ᱧᱚᱜ ᱵᱮᱱ ᱢᱟᱥᱮ᱾ ᱥᱟᱦᱟ ᱧᱚᱜᱚᱜ ᱯᱮ᱾ ᱵᱚᱧᱡᱚᱨᱚ, ᱢᱤᱫ ᱡᱚᱠᱷᱟᱧ ᱢᱮᱱ ᱠᱮᱫ ᱚᱡᱚᱜ ᱢᱮ, ᱥᱟᱦᱟ ᱞᱮᱱ ᱢᱮ᱾ ᱚᱠᱟ ᱛᱮ ᱱᱩᱭ ᱡᱟ ᱜᱟᱞᱟᱜ ᱥᱟᱞᱟᱜ ᱠᱚ ᱩᱭᱦᱟᱹᱨ ᱜᱩᱭᱟᱹᱨᱟᱱ ᱪᱟᱞᱟᱜ ᱠᱟᱱᱟ᱾ ᱟᱫᱚ ᱦᱟᱸᱜ ᱥᱟᱦᱟ ᱢᱮ ᱞᱟᱹᱭᱚᱜ ᱠᱟᱱᱟ᱾ ᱞᱟᱹᱭᱟᱭ ᱢᱮ ᱦᱟᱴ ᱫᱚ᱾ ᱥᱟᱲᱟ, ᱦᱟᱹᱴᱤ ᱦᱟᱱᱛᱮ ᱨᱮ ᱪᱷᱟᱹᱴᱤᱧ ᱮᱴᱮᱫ ᱮᱫ ᱛᱟᱦᱮᱸᱫ, ᱤᱧ ᱯᱟᱲᱟᱣ ᱠᱮᱫ ᱢᱮᱭᱟ ᱛᱚ᱾ ᱦᱮᱸ? ᱱᱩᱭ ᱫᱚ ᱡᱷᱟᱹᱴᱤ ᱮᱴᱮᱫ ᱛᱮ ᱪᱟᱞᱟᱣ ᱠᱟᱱᱟ, ᱟᱨ ᱢᱤᱫ ᱦᱟᱯᱛᱟ ᱥᱮ ᱪᱟᱞᱟᱣ ᱠᱟᱱᱟ᱾ ᱟᱭᱳ! ᱛᱟᱞᱟ ᱨᱮ ᱥᱚᱲᱚ ᱥᱚᱢᱚ ᱠᱟᱛᱷᱟ ᱪᱮᱫ ᱭᱟ, ᱤᱧ ᱦᱚᱯᱚᱱ ᱮᱨᱟᱧ ᱢᱮᱛᱟ ᱠᱟᱱᱟ, ᱟᱢ ᱫᱚ ᱚᱠᱟᱛᱮᱢ ᱦᱮᱡ ᱟᱠᱟᱱᱟ, ᱦᱮᱸ? ᱦᱮᱸ? ᱵᱚᱫᱢᱟᱥ, ᱥᱚᱲᱟ ᱜᱟᱫᱷᱟ ᱦᱚᱯᱚᱱ᱾ ᱪᱟᱝᱜᱽᱲᱟ ᱦᱟᱯᱟ ᱛᱮᱢ ᱮᱢᱟᱫᱤᱧᱟ ᱥᱮ ᱠᱟᱲᱠᱩ ᱦᱟᱯᱟ ᱛᱮᱢ ᱮᱢᱟᱫᱤᱧᱟ? ᱦᱮᱭ! ᱚᱠᱟᱛᱮᱢ ᱦᱮᱡ ᱟᱠᱟᱱ ᱛᱟᱦᱮᱸᱫ? ᱚᱠᱟᱛᱮᱢ ᱦᱮᱡ ᱟᱠᱟᱱ ᱛᱟᱦᱮᱸᱫ? ᱦᱮᱸ? ᱚᱠᱚᱭ ᱤᱧ? ᱦᱳᱭ᱾ ᱤᱧ ᱫᱚ ᱛᱮᱦᱮᱧ ᱫᱚ ᱚᱠᱟᱛᱤᱧ ᱦᱮᱡ ᱞᱮᱱᱟ? ᱤᱧ ᱦᱚᱸ ᱵᱟᱹᱧ ᱵᱟᱲᱟᱭᱟ᱾ ᱛᱮᱦᱮᱧ ᱫᱚ ᱚᱠᱟᱛᱤᱧ ᱵᱟᱢ ᱵᱟᱰᱟᱭᱟ? ᱴᱷᱤᱠ ᱜᱮᱭᱟ ᱵᱟᱯᱩ, ᱚᱱᱟ ᱠᱚ ᱞᱟᱹᱭᱟ ᱥᱚᱡᱷᱟ ᱠᱟᱹᱴᱩᱵ ᱛᱮ ᱜᱚᱛᱚᱢ ᱵᱟᱝ ᱚᱰᱚᱠᱚᱜ ᱠᱷᱟᱱ ᱠᱟᱹᱴᱩᱵ ᱠᱟᱲᱠᱩ ᱦᱩᱭᱩᱜᱼᱟ ᱥᱮ? ᱟᱫᱚ ᱵᱟᱢ ᱵᱟᱰᱟᱭᱟ᱾ ᱵᱤᱴᱤ, ᱥᱟᱦᱟᱜ ᱢᱮ ᱢᱮᱛᱟᱢ ᱠᱟᱱᱟ᱾ ᱥᱟᱦᱟᱜ ᱢᱮ ᱜᱚᱪᱚᱨᱚ᱾ ᱟᱞᱚᱢ ᱥᱟᱦᱟᱜᱼᱟ, ᱞᱟᱹᱭᱟᱢ ᱠᱟᱱᱟ᱾ ᱟᱞᱚᱢ ᱥᱟᱦᱟᱜᱼᱟ᱾ ᱟᱢᱟᱜ ᱠᱟᱛᱷᱟ ᱨᱮ ᱵᱟᱭ ᱥᱟᱦᱟᱜᱼᱟ᱾ ᱦᱟᱭ ᱨᱮ ᱦᱟᱭ᱾ ᱜᱚᱪᱚᱨᱚ᱾ ᱭᱟ, ᱯᱟᱹᱪᱷᱞᱟᱹ ᱥᱮᱱ ᱫᱚ ᱤᱥᱤᱱ ᱠᱚ ᱠᱟᱱᱟ ᱥᱮ ᱪᱮᱫ ᱞᱮᱠᱟ? ᱢᱮᱛᱟᱢ ᱠᱟᱱᱟ, ᱱᱚᱰᱮ ᱦᱤᱡᱩᱜ ᱢᱮ᱾ ᱴᱷᱤᱠ ᱛᱚ, ᱦᱤᱡᱩᱜ ᱢᱮ᱾ ᱵᱟᱵᱟ, ᱟᱞᱚᱢ ᱫᱟᱞᱮᱭᱟ, ᱱᱩᱭ ᱫᱚ ᱡᱟᱶᱟᱭ ᱠᱟᱱᱟ᱾ ᱪᱩᱯ! ᱪᱤᱞᱤ ᱡᱟᱶᱟᱭ? ᱤᱧᱤᱡ ᱡᱟᱶᱟᱭ᱾ ᱟᱢᱤᱡ ᱡᱟᱶᱟᱭ? ᱦᱳᱭ᱾ ᱱᱚᱝᱠᱟᱱ ᱡᱟᱶᱟᱭ ᱠᱚᱫᱚ ᱵᱩᱥᱩᱵ ᱨᱮᱱ ᱛᱩᱨᱩᱭ ᱜᱚᱴᱟᱝ ᱤᱧ ᱛᱮᱭᱟᱨ ᱟᱢᱟ᱾ ᱛᱩᱨᱩᱭ ᱜᱚᱴᱟᱝ? ᱦᱮᱸ᱾ ᱥᱟᱞᱟ᱾ ᱥᱟᱞᱟ᱾ ᱛᱚᱵᱮ ᱟᱨ 12ᱴᱤ ᱜᱟᱱ ᱵᱮᱱᱟᱣᱟᱹᱧ ᱢᱮ ᱵᱩᱥᱩᱵ ᱨᱮ᱾ ᱤᱱᱟᱹ ᱠᱷᱟᱱ ᱟᱨᱦᱚᱸ ᱡᱚᱵᱟᱵ ᱤᱧ ᱥᱟᱞᱟ ᱪᱚᱲ ᱠᱮ ᱪᱟᱯᱚᱲ᱾ ᱦᱮᱸ, ᱪᱟᱞᱟᱜ᱾ ᱪᱟᱞᱟᱜ ᱢᱮ ᱢᱮᱛᱟᱢ ᱠᱟᱱᱟ᱾ ᱟᱢ ᱭᱟ ᱚᱠᱟᱛᱮᱢ ᱪᱟᱞᱟᱜᱼᱟ? ᱫᱮᱠᱷᱟᱣ ᱟᱢᱟ, ᱦᱮᱡ ᱠᱟᱱᱟ᱾ ᱦᱤᱡᱩᱜ ᱢᱮ᱾ ᱪᱟᱞᱟᱜ? ᱦᱚᱸ᱾ ᱦᱮᱸ? ᱦᱤᱡᱩᱜ ᱢᱮ᱾ ᱦᱤᱡᱩᱜ ᱢᱮ᱾ ᱦᱤᱡᱩᱜ ᱢᱮ᱾ ᱚᱠᱟᱛᱤᱧ ᱪᱟᱞᱟᱜᱼᱟ? ᱪᱟᱞᱟᱜ ᱢᱮ᱾ ᱭᱟ, ᱪᱟᱞᱟᱜ ᱦᱩᱭᱩᱜ ᱠᱟᱱᱟ ᱥᱮ? ᱚᱲᱟᱜ ᱤᱧ ᱪᱟᱞᱟᱜᱼᱟ? ᱚᱠᱟᱛᱮᱢ ᱪᱟᱞᱟᱜ? ᱤᱧ ᱫᱚ ᱵᱟᱹᱧ ᱵᱟᱹᱴᱤ᱾ ᱦᱮᱸ? ᱦᱮᱡ ᱞᱮᱱ ᱢᱮᱥᱮ᱾ ᱪᱟᱞᱟᱜ ᱟᱹᱧ? ᱦᱮᱡ ᱞᱮᱱ ᱢᱮ᱾ ᱦᱳᱭ, ᱛᱚᱵᱮᱧ ᱪᱟᱞᱟᱜ ᱠᱟᱱᱟ᱾ ᱪᱟᱞᱟᱜ ᱠᱟᱱᱟ᱾ ᱪᱟᱞᱟᱜ ᱢᱮ ᱞᱚᱜᱚᱱ᱾ ᱪᱟᱞᱟᱜ ᱠᱟᱱᱟ᱾ ᱪᱟᱞᱟᱜ ᱢᱮ᱾ ᱪᱟᱞᱟᱣ ᱩᱛᱟᱹᱨᱚᱜ ᱠᱟᱱᱟ᱾ ᱪᱟᱞᱟᱜ ᱢᱮ᱾ ᱜᱚᱡᱚᱨᱚ, ᱛᱤᱸᱜᱩᱱ ᱢᱮ᱾ ᱚᱠᱟᱛᱮᱢ ᱪᱟᱞᱟᱜ ᱠᱟᱱᱟ ᱟᱢ? ᱦᱮᱸ? ᱡᱟᱶᱟᱭ ᱥᱟᱞᱟᱜ ᱵᱟᱹᱧ ᱪᱟᱞᱟᱜ ᱫᱚ ᱚᱠᱚᱭ ᱥᱟᱞᱟᱜ ᱤᱧ ᱪᱟᱞᱟᱜᱼᱟ? ᱮᱢᱟ ᱢᱟᱞᱟᱝ ᱜᱤᱫᱽᱨᱟᱹ, ᱥᱟᱨᱟ ᱢᱮ᱾ ᱱᱚᱰᱮ ᱦᱤᱡᱩᱜ ᱢᱮ᱾ ᱟᱪᱪᱷᱟ, ᱟᱢ ᱱᱚᱰᱮ ᱦᱤᱡᱩᱜ ᱢᱮ᱾ ᱪᱤᱞᱤ ᱡᱟᱶᱟᱭ? ᱱᱩᱭ ᱡᱟᱨᱜᱟᱨᱟᱢ ᱠᱩᱥᱤᱭᱟᱜ ᱠᱟᱱᱟ? ᱦᱳᱭ, ᱞᱟᱜᱟᱣ ᱠᱟᱣᱫᱤᱧᱟᱭ ᱵᱟᱵᱟ᱾ ᱦᱳᱭ᱾ ᱱᱮᱣᱛᱟ ᱧᱮᱞᱟᱜ ᱢᱮ, ᱢᱚᱞᱚᱝ ᱨᱮ ᱚᱠᱟ ᱞᱮᱠᱟ ᱟᱨᱟᱜ ᱜᱮ ᱡᱤᱠ ᱡᱤᱠ ᱧᱮᱞᱚᱜ ᱠᱟᱱ᱾ ᱢᱟ, ᱢᱟ, ᱢᱟ᱾ ᱦᱮᱸ, ᱡᱟᱜᱟᱞᱟ᱾ ᱦᱮᱸ? ᱭᱟ, ᱱᱩᱭ ᱦᱚᱯᱚᱱ ᱦᱚᱯᱚᱱ ᱜᱤᱫᱽᱨᱟᱹᱢ ᱠᱷᱟᱨᱟᱯ ᱠᱮᱫᱮ ᱛᱤᱧᱟ, ᱦᱮᱸ? ᱚᱠᱟᱨᱮ? ᱥᱟᱲᱟ, ᱩᱠᱩ ᱥᱟᱹᱜᱟᱹᱭ ᱛᱮᱢ ᱫᱩᱞᱟᱹᱲ ᱠᱮᱫᱮᱭᱟ, ᱛᱟᱞᱟ ᱦᱚᱨᱟ ᱛᱮᱢ ᱥᱤᱸᱫᱩᱨ ᱟᱫᱮᱭᱟ᱾ ᱦᱚᱸ᱾ ᱩᱞᱴᱤ ᱴᱷᱤᱠᱮᱢ ᱠᱟᱹᱢᱤ ᱠᱮᱜᱼᱟ, ᱵᱟᱭᱟ᱾ ᱦᱮᱸ? ᱦᱮᱸ? ᱩᱞᱴᱤ ᱴᱷᱤᱠᱮᱢ ᱠᱟᱹᱢᱤ ᱠᱮᱜᱼᱟ᱾ ᱦᱮᱸ? ᱢᱮᱛᱟ ᱠᱤᱱ ᱪᱟᱞᱟᱜ ᱢᱮ᱾ ᱚᱠᱟ ᱠᱤᱱ ᱪᱟᱞᱟᱜᱼᱟ? ᱵᱤᱴᱤ ᱦᱤᱡᱩᱜ ᱠᱤᱱ ᱪᱟᱞᱟᱜ ᱢᱮ᱾ ᱟᱢ ᱫᱚ ᱵᱟᱝᱟ ᱵᱟᱵᱟ, ᱤᱧ ᱫᱚ ᱟᱞᱚᱢ ᱪᱟᱞᱟᱜᱼᱟ᱾ ᱪᱟᱞᱟᱜ᱾ ᱵᱟᱝᱠᱷᱟᱱ ᱫᱚ ᱡᱟᱶᱟᱭ, ᱡᱟᱶᱟᱭ᱾ ᱱᱚᱰᱮ ᱦᱮᱡ ᱞᱮᱱ ᱢᱮ᱾ ᱪᱟᱞᱟᱜ, ᱟᱢ ᱚᱠᱟ ᱴᱷᱮᱱ ᱮᱢ ᱪᱟᱞᱟᱜᱼᱟ? ᱦᱮᱡ ᱞᱮᱱ ᱢᱮ, ᱢᱮᱛᱟᱢ ᱠᱟᱹᱱᱟᱹᱧ᱾ ᱪᱷᱟᱰᱩᱭᱚᱜ ᱟᱢ, ᱢᱮᱛᱟᱢ ᱠᱟᱹᱱᱟᱹᱧ, ᱪᱷᱟᱰᱩᱭᱚᱜ ᱟᱢ᱾ ᱪᱷᱟᱰᱩᱭᱚᱜ ᱢᱮ, ᱟᱢ ᱛᱷᱚᱲᱟ ᱡᱟᱜᱟᱲᱟᱜ ᱫᱚᱨᱠᱟᱨ ᱵᱟᱹᱱᱩᱜ᱾ ᱵᱤᱴᱤ ᱦᱤᱡᱩᱜ ᱢᱮ᱾ ᱦᱮᱸ? ᱦᱤᱡᱩᱜ ᱢᱮ ᱱᱤᱛ᱾ ᱟᱞᱚᱢ ᱪᱟᱞᱟᱜᱼᱟ᱾ ᱥᱟᱞᱟ ᱱᱩᱭ ᱯᱚᱨᱡᱟ ᱛᱷᱟᱲᱟᱢ ᱜᱮ ᱟᱹᱰᱤ ᱡᱳᱨ ᱮ ᱠᱟᱲᱮᱧ ᱠᱟᱱ᱾ ᱟᱞᱚᱢ ᱫᱟᱞᱮᱭᱟ ᱵᱟᱵᱟ, ᱡᱟᱶᱟᱭ ᱠᱟᱱ ᱫᱚ᱾ ᱦᱳᱭ᱾ ᱡᱟᱶᱟᱭ ᱠᱟᱹᱱᱟᱹᱧ᱾ ᱩᱱᱟᱹᱜ ᱪᱚᱨᱚᱠ ᱡᱟᱶᱟᱭ ᱦᱚᱸ ᱵᱟᱢ ᱠᱩᱥᱤᱭᱟᱭ ᱠᱟᱱᱟ᱾ ᱦᱮᱸ? ᱡᱟᱶᱟᱭ, ᱡᱟᱶᱟᱭ, ᱱᱚᱝᱠᱟᱱ ᱡᱟᱨᱜᱟᱣᱟᱜ ᱡᱟᱶᱟᱭ᱾ ᱦᱟᱹᱰᱤ ᱞᱮᱠᱟ ᱵᱚᱦᱚᱜ ᱨᱮ ᱫᱚᱦᱚ ᱠᱟᱜ ᱢᱮ, ᱡᱟᱶᱟᱭ᱾ ᱱᱮᱛᱟᱨ ᱠᱟᱨ ᱥᱴᱟᱭᱤᱞ ᱫᱚ ᱟᱢ ᱫᱚ ᱵᱟᱢ ᱵᱟᱲᱟᱭᱟ᱾ ᱟᱞᱮ ᱫᱚ ᱟᱞᱵᱚᱢ ᱦᱤᱨᱳ ᱞᱮᱠᱟᱱ ᱠᱚᱲᱟ ᱠᱟᱱᱟᱞᱮ᱾ ᱭᱟ, ᱪᱟᱞᱟᱣ ᱢᱮ᱾ ᱮᱭ, ᱢᱚᱡᱟ, ᱟᱞᱚᱢ ᱨᱟᱹᱜᱤ ᱦᱚᱪᱚᱧᱟ᱾ ᱟᱞᱚᱢ ᱨᱟᱹᱜᱤ ᱦᱚᱪᱚᱧᱟ, ᱟᱨ ᱵᱟᱝᱠᱷᱟᱱ ᱟᱢᱟᱜ ᱡᱟᱹᱛᱤ ᱠᱟᱨᱱᱟᱢᱟ ᱥᱟᱨᱟᱧ ᱡᱟᱭᱜᱟ ᱨᱮ ᱯᱩᱞᱤᱥ ᱴᱷᱮᱱᱤᱧ ᱫᱮᱠᱷᱟᱣᱟ᱾ ᱪᱮᱫ ᱯᱩᱞᱤᱥ ᱴᱷᱮᱱᱮᱢ ᱫᱮᱠᱷᱟᱣᱟ? ᱪᱮᱫ ᱤᱧ ᱫᱮᱠᱷᱟᱣᱟ? ᱫᱮᱠᱷᱟᱣᱟ᱾ ᱪᱮᱫ ᱤᱧ ᱫᱮᱠᱷᱟᱣᱟ? ᱫᱮᱠᱷᱟᱣ ᱛᱟᱢ᱾ ᱟᱸᱡᱚᱢᱟᱢ? ᱫᱮᱠᱷᱟᱣ ᱢᱮ᱾ ᱫᱮᱠᱷᱟᱣ ᱢᱮ᱾ ᱦᱚᱸ᱾ ᱱᱚᱜᱼᱚ ᱱᱚᱣᱟ ᱨᱮ ᱢᱮᱱᱟᱜᱼᱟ᱾ ᱪᱮᱫ? ᱪᱮᱫ ᱢᱮᱱᱟᱜᱼᱟ? ᱪᱮᱫ ᱢᱮᱱᱟᱜᱼᱟ? ᱡᱷᱟᱨᱱᱟ ᱫᱤᱫᱤ ᱫᱚᱠᱟᱱ ᱨᱮ ᱪᱮᱫ ᱮᱢ ᱪᱤᱠᱟᱹ ᱟᱠᱟᱫᱼᱟ? ᱪᱮᱫ ᱮᱢ ᱪᱤᱠᱟᱹ ᱠᱮᱫᱼᱟ? ᱦᱳᱭ, ᱢᱚᱠᱚᱧ ᱫᱟᱫᱟ ᱫᱤᱱ ᱜᱮ ᱟᱢ ᱠᱷᱟᱹᱛᱤᱨ ᱠᱚ ᱫᱟᱞᱮ ᱠᱟᱱᱟ᱾ ᱫᱟᱞᱮ ᱠᱟᱱᱟ᱾ ᱡᱚᱛᱚ ᱞᱤᱧ ᱵᱷᱤᱰᱤᱭᱳ ᱟᱠᱟᱫᱟ᱾ ᱱᱚᱣᱟ ᱨᱮ ᱢᱮᱱᱟᱜᱼᱟ᱾ ᱰᱟᱨᱞᱤᱝ, ᱱᱮ ᱟᱢ ᱵᱟᱵᱟ ᱫᱮᱠᱷᱟᱣᱟᱭ ᱢᱮ ᱥᱟᱞᱟ᱾ ᱥᱟᱵ ᱢᱮ ᱜᱚ, ᱥᱟᱵ ᱢᱮ, ᱥᱟᱵ ᱢᱮ᱾ ᱦᱚᱸ᱾ ᱵᱚᱨᱡᱟᱛ, ᱵᱩᱰᱷᱟ, ᱵᱚᱦᱚᱜ ᱞᱟᱝ ᱯᱚᱥᱟᱜ ᱛᱟᱢᱟ ᱵᱟᱝ᱾ ᱱᱚᱣᱟ ᱢᱳᱵᱟᱭᱤᱞ ᱨᱮ ᱡᱚᱛᱚ ᱞᱤᱧ ᱨᱮᱠᱚᱨᱰ ᱟᱠᱟᱫᱼᱟ, ᱡᱚᱛᱚ ᱞᱤᱧ ᱫᱮᱠᱷᱟᱣ ᱟᱠᱚᱣᱟ᱾ ᱮ, ᱴᱷᱮᱸᱜᱟ ᱟᱹᱜᱩᱭ ᱢᱮ ᱥᱟᱞᱟ, ᱤᱧᱮ ᱫᱟᱞ ᱟᱠᱟᱫᱤᱧᱟ᱾ ᱴᱷᱤᱠ ᱜᱮᱭᱟ᱾ ᱱᱚᱣᱟ ᱨᱮᱫᱚ ᱵᱷᱤᱰᱤᱭᱳ ᱟᱠᱟᱱ᱾ ᱦᱮᱸ᱾ ᱱᱚᱣᱟ ᱠᱚᱫᱚ ᱵᱟᱠᱚ ᱞᱟᱹᱭᱟ, ᱢᱚᱪᱟ ᱠᱷᱟᱨᱟᱯᱟ᱾ ᱥᱟᱞᱟ᱾ ᱚᱱᱟ ᱠᱷᱟᱹᱛᱤᱨ ᱛᱮᱜᱮ ᱡᱟᱶᱟᱭ ᱢᱟᱧ ᱵᱷᱩᱠᱞᱟᱹ ᱵᱷᱩᱠᱞᱤ ᱠᱟᱱ ᱛᱟᱦᱮᱸᱫ᱾ ᱦᱮᱸ? ᱢᱟᱥᱮ ᱱᱩᱱ ᱪᱚᱨᱚᱠ ᱠᱚᱲᱟ ᱵᱟᱹᱧ ᱠᱩᱥᱤᱭᱟᱭ᱾ ᱤᱥ ᱥᱟᱞᱟ, ᱱᱤᱛᱚᱜ ᱞᱟᱹᱭ ᱫᱚ ᱜᱮ᱾ ᱦᱳᱭ, ᱡᱟᱶᱟᱭ ᱟᱞᱚᱢ ᱫᱟᱞᱮᱭᱟ ᱵᱟᱵᱟ᱾ ᱚᱱᱟ ᱠᱚᱫᱚ ᱰᱤᱞᱤᱴ ᱜᱤᱰᱤ ᱠᱟᱜ ᱢᱮ, ᱦᱳᱭ᱾ ᱟᱨ ᱟᱞᱚᱢ ᱞᱟᱹᱭᱟ, ᱢᱚᱪᱟ ᱜᱷᱟᱜᱟᱣ ᱵᱟᱝ ᱠᱟᱱᱟ, ᱦᱳᱭ᱾ ᱰᱟᱞᱟ ᱰᱤᱞᱤᱴ ᱵᱟᱝ ᱦᱩᱭᱩᱜᱼᱟ᱾ ᱰᱟᱞᱟ ᱰᱤᱞᱤᱴ ᱵᱟᱝ ᱦᱩᱭᱩᱜᱼᱟ, ᱤᱧ ᱢᱮᱛᱟᱢ ᱠᱟᱱᱟ᱾ ᱵᱩᱡᱷᱟᱹᱣ ᱠᱮᱜᱼᱟᱢ? ᱵᱟᱝᱟ, ᱡᱟᱶᱟᱭ ᱤᱧ ᱤᱫᱤ ᱛᱟᱨᱟᱭᱟ᱾ ᱟᱨ ᱚᱲᱟᱜ ᱮ ᱪᱟᱞᱟᱣ ᱦᱟᱛᱟᱲᱚᱜ ᱡᱟᱶᱟᱭ ᱫᱚ᱾ ᱱᱤᱭᱟᱹ ᱯᱷᱟᱹᱜᱩᱱ ᱵᱚᱸᱜᱟ ᱨᱮᱜᱮ ᱟᱹᱵᱤᱱᱟᱜ ᱥᱟᱹᱜᱩᱱ ᱵᱟᱯᱞᱟᱧ ᱠᱚᱨᱟᱣ ᱠᱟᱜᱼᱟ᱾ ᱪᱟᱞᱟᱜ᱾ ᱢᱟᱥᱮ ᱤᱧ ᱫᱚ ᱢᱚᱡᱽ ᱟᱞᱮ ᱚᱲᱟᱜ ᱤᱧ ᱪᱟᱞᱟᱜᱼᱟ᱾ ᱤᱧᱟᱹᱜ ᱤᱡᱚ ᱫᱮᱱ ᱮᱢ ᱠᱟᱜ ᱛᱤᱧ ᱢᱮ᱾ ᱢᱳᱵᱟᱭᱤᱞ ᱮᱢ ᱠᱟᱜ ᱛᱤᱧ ᱢᱮ, ᱟᱞᱮ ᱚᱲᱟᱜ ᱤᱧ ᱪᱟᱞᱟᱜᱼᱟ᱾ ᱥᱟᱞᱟ ᱰᱟᱭᱨᱮᱠᱴ ᱯᱩᱞᱤᱥ ᱴᱷᱮᱱᱤᱧ ᱪᱟᱞᱟᱜᱼᱟ᱾ ᱢᱟ, ᱟᱨ ᱱᱩᱭ ᱪᱷᱟᱰᱩᱭ ᱱᱩᱭ ᱠᱚ᱾ ᱟᱢ ᱦᱚᱸᱢ ᱪᱷᱟᱰᱩᱭ ᱞᱟᱹᱭᱟᱢ ᱠᱟᱱᱟ᱾ ᱵᱩᱡᱷᱟᱹᱣ ᱠᱮᱫᱟᱢ? ᱥᱟᱞᱟ ᱢᱳᱵᱟᱭᱤᱞ ᱮᱢ ᱠᱟᱜ ᱛᱤᱧ ᱢᱮ ᱫᱮ, ᱤᱧ ᱟᱞᱮ ᱚᱲᱟᱜ ᱤᱧ ᱪᱟᱞᱟᱜᱼᱟ᱾ ᱟᱨ ᱤᱧ ᱢᱟᱧ ᱞᱟᱜᱟᱣ ᱦᱩᱭ ᱠᱮᱫ ᱢᱮᱭᱟ ᱢᱚᱞᱚᱝ ᱨᱮ᱾ ᱥᱟᱞᱟᱧ ᱪᱷᱟᱰᱩᱭᱚᱜᱼᱟ᱾ ᱚᱠᱚᱭ ᱥᱟᱞᱟ ᱦᱚᱸ ᱵᱟᱠᱚ ᱠᱩᱥᱤᱭᱟᱢᱟ᱾ ᱵᱩᱡᱷᱟᱹᱣ ᱠᱮᱫᱟᱢ? ᱟᱢ ᱢᱟ ᱠᱟᱱᱟ ᱥᱮ᱾ ᱡᱟᱶᱟᱭ ᱦᱚᱸ ᱵᱟᱹᱧ ᱠᱩᱥᱤᱭᱟᱭ ᱛᱮ ᱵᱤᱴᱤ ᱢᱟᱥᱮ᱾ ᱟᱫᱚ ᱵᱟᱝᱟ, ᱟᱢ ᱫᱚ ᱚᱲᱟᱜ ᱪᱟᱞᱟᱣ ᱦᱟᱛᱟᱲ ᱢᱮ, ᱡᱟᱶᱟᱭ ᱛᱮᱞᱤᱧ ᱜᱟᱞᱢᱟᱨᱟᱣ ᱵᱟᱲᱟ ᱦᱟᱛᱟᱲᱟ ᱱᱟᱜ᱾ ᱵᱟᱝᱟ, ᱟᱞᱚᱢ ᱵᱚᱞᱚᱱᱟ, ᱟᱨ ᱵᱟᱝᱠᱷᱟᱱ ᱥᱤᱧ ᱵᱷᱤᱛᱤᱨ ᱢᱮᱭᱟ, ᱟᱫᱚ ᱛᱩᱢᱫᱟᱜ ᱵᱟᱭ ᱚᱰᱚᱠ ᱦᱚᱪᱚ ᱟᱢᱟ᱾ ᱟᱢ ᱵᱟᱵᱟ ᱠᱟᱛᱷᱟ ᱛᱮ ᱡᱩᱫᱤᱢ ᱥᱮᱱᱚᱜ ᱠᱟᱱ ᱠᱷᱟᱱ ᱥᱮᱱᱚᱜ ᱢᱮ᱾ ᱵᱟᱹᱧ ᱥᱮᱱᱚᱜᱼᱟ ᱤᱧ ᱫᱚ᱾ ᱵᱤᱴᱤ ᱭᱳ, ᱱᱤᱭᱚ᱾ ᱟᱫᱚ ᱪᱟᱞᱟᱜ ᱫᱚ ᱵᱟᱝ ᱦᱩᱭᱩᱜᱼᱟ, ᱱᱚᱰᱮ ᱜᱮ ᱛᱟᱦᱮᱱᱟ ᱟᱵᱚ ᱚᱲᱟᱜ ᱨᱮ᱾ ᱟᱢ ᱪᱟᱞᱟᱣ ᱦᱟᱛᱟᱲ ᱢᱮ ᱫᱚ, ᱪᱚᱸᱫᱟ ᱵᱤᱥᱟᱝ ᱦᱟᱛᱟᱲ ᱢᱮ ᱫᱚ᱾ ᱦᱮᱸ? ᱡᱟᱶᱟᱭ ᱮᱨᱟᱧ ᱤᱫᱤᱭᱮ ᱠᱟᱱᱟ ᱤᱧ᱾ ᱦᱮᱸ? ᱫᱚ, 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 ᱫᱚ᱾ ᱱᱚᱰᱮ ᱜᱮ ᱦᱳᱭ, ᱫᱮᱞᱟ ᱜᱚ ᱛᱚᱵᱮ ᱟᱥᱤᱨᱵᱟᱫᱽ ᱞᱟᱝ ᱦᱟᱛᱟᱣᱟ ᱤᱧ ᱵᱟᱵᱟ ᱴᱷᱮᱱ᱾ ᱦᱮᱸ? ᱟᱥᱤᱨᱵᱟᱫᱽ ᱞᱟᱝ ᱦᱟᱛᱟᱣᱟ? ᱦᱳᱭ ᱜᱚ᱾ ᱟᱢ ᱵᱟᱵᱟ ᱴᱷᱮᱱ ᱠᱷᱚᱱ? ᱦᱳᱭ, ᱫᱮᱞᱟ ᱦᱤᱡᱩᱜ ᱢᱮ᱾ ᱟᱢᱟᱜ ᱦᱚᱦᱚ ᱛᱮᱫᱚ ᱵᱟᱹᱧ ᱪᱟᱞᱟᱜᱼᱟ᱾ ᱟᱢᱟᱜ ᱦᱚᱦᱚ ᱛᱮᱫᱚ ᱵᱟᱹᱧ ᱪᱟᱞᱟᱜᱼᱟ᱾ ᱟᱢ ᱵᱟᱵᱟᱭ ᱫᱟᱞ ᱟᱠᱟᱫᱤᱧᱟ, ᱟᱢ ᱵᱟᱵᱟᱭ ᱦᱚᱦᱚᱣᱟᱹᱧ ᱠᱟᱱᱤᱧ ᱪᱟᱞᱟᱜᱼᱟ, ᱟᱨ ᱵᱟᱝᱠᱷᱟᱱ ᱱᱚᱝᱠᱟ ᱠᱟᱴ ᱨᱮ ᱠᱟᱠᱚᱴ ᱠᱚᱴᱚᱧ ᱛᱤᱸᱜᱩ ᱠᱚᱜᱼᱟ, ᱤᱥᱤᱱ ᱜᱤᱧ ᱪᱚᱸᱫᱟ᱾ ᱵᱟᱹᱧ ᱠᱚᱭᱚᱜᱟ᱾ ᱢᱚᱴᱷᱮ ᱵᱟᱹᱧ ᱠᱚᱭᱚᱜᱟ᱾ ᱢᱟ᱾ ᱟᱨ ᱵᱟᱝᱠᱷᱟᱱ ᱫᱚ ᱟᱞᱮ ᱚᱲᱟᱜ ᱤᱧ ᱵᱟᱜᱟᱣᱟ᱾ ᱦᱚᱦᱚᱣᱟᱭ ᱢᱮᱥᱮ ᱡᱟᱢᱟᱭ᱾ ᱢᱟᱥᱮ ᱟᱢ ᱜᱮ ᱦᱚᱦᱚ ᱜᱚᱫ ᱟᱭ ᱢᱮ᱾ ᱤᱧᱟᱜ ᱦᱚᱦᱚ ᱛᱮᱫᱚ ᱵᱟᱭ ᱦᱤᱡᱩᱜᱼᱟ, ᱟᱢ ᱜᱮ ᱦᱚᱦᱚᱣᱟᱭ ᱢᱮ᱾ ᱦᱳᱭ᱾ ᱵᱟᱹᱧ ᱠᱚᱭᱚᱜᱟ᱾ ᱦᱮᱸ᱾ ᱦᱮᱸ᱾ ᱦᱮᱸ? ᱦᱮᱸ? ᱪᱮᱫ ᱭᱟᱢ ᱮ ᱮ ᱠᱟᱱᱟ? ᱤᱧ ᱫᱚ ᱵᱚᱥ ᱨᱮ ᱵᱟᱠᱷᱟᱱ ᱪᱟᱞᱟᱜ ᱢᱮ, ᱯᱟᱭᱠᱷᱟᱱᱟ ᱢᱮᱱᱟᱜ ᱛᱟᱢᱟ᱾ ᱟᱞᱚᱢ ᱮ ᱮ ᱟ᱾ ᱮ ᱜᱚ! ᱦᱳᱭ᱾ ᱦᱤᱡᱩᱜ ᱢᱮᱥᱮ, ᱤᱧ ᱵᱟᱵᱟᱭ ᱦᱚᱦᱚᱭᱮᱫᱼᱟ᱾ ᱟᱢ ᱵᱟᱵᱟᱭ ᱦᱚᱦᱚᱭᱮᱫᱼᱟ? ᱟᱢ ᱵᱟᱵᱟ ᱫᱩᱞᱟᱹᱲ ᱟᱲᱟᱝ ᱛᱮ ᱡᱟᱶᱟᱭ ᱢᱮᱱᱛᱮ ᱡᱩᱫᱤ ᱵᱟᱭ ᱦᱚᱦᱚᱭᱟ, ᱵᱟᱹᱧ ᱠᱚᱭᱚᱜᱟ᱾ ᱢᱚᱴᱷᱮ ᱵᱟᱹᱧ ᱠᱚᱭᱚᱜᱟ᱾ ᱢᱟ᱾ ᱢᱟ, ᱦᱚᱦᱚᱣᱟᱭ ᱵᱟᱵᱟ, ᱦᱚᱦᱚᱣᱟᱭ ᱢᱮᱥᱮ᱾ ᱠᱩᱱᱴᱟᱞ ᱵᱟᱝᱠᱷᱟᱱ ᱠᱚᱭᱚᱜ ᱛᱮ ᱵᱟᱹᱧ ᱠᱚᱭᱚᱜᱟ᱾ ᱦᱮᱸ᱾ ᱵᱩᱜᱤ ᱟᱭ ᱥᱮ ᱠᱟᱹᱥᱤ? ᱦᱮᱸ? ᱡᱟᱶᱟᱭ᱾ ᱡᱟᱶᱟᱭ᱾ ᱱᱚᱝᱠᱟ ᱢᱮᱨᱚᱢ ᱮᱸᱜᱟ ᱞᱮᱠᱟ ᱢᱮ, ᱳ, ᱟ, ᱚᱱᱟ ᱠᱚᱫᱚ ᱵᱟᱝ ᱦᱩᱭᱩᱜᱼᱟ᱾ ᱟ, ᱩ ᱫᱚ ᱪᱮᱫ ᱦᱚᱦᱚ ᱛᱟᱢ ᱭᱟ? ᱥᱟᱞᱟ ᱜᱮ᱾ ᱮᱱᱟᱝ ᱫᱟᱞ ᱥᱚᱢᱚᱭ ᱨᱚᱦᱚᱭ ᱥᱚᱢᱚᱭ ᱢᱟ ᱟᱹᱰᱤ ᱵᱷᱟᱜᱮᱢ ᱵᱩᱡᱷᱟᱹᱣᱮᱫ ᱛᱟᱦᱮᱱ᱾ ᱫᱟᱹᱲ ᱫᱟᱹᱲᱮᱢ ᱫᱟᱞ ᱠᱤᱫᱤᱧᱟ᱾ ᱱᱤᱛᱚᱜ ᱫᱚ ᱮ, ᱟ, ᱩ᱾ ᱚᱱᱟ ᱫᱚ ᱵᱟᱝ ᱦᱩᱭᱩᱜᱼᱟ᱾ ᱚᱱᱟ ᱫᱚ ᱠᱷᱟᱹᱞᱤ, ᱠᱷᱟᱹᱞᱤ᱾ ᱠᱷᱟᱹᱞᱤ, ᱠᱷᱟᱹᱞᱤ᱾ ᱫᱩᱞᱟᱹᱲ ᱟᱲᱟᱝ ᱛᱮ ᱦᱚᱦᱚᱭᱟᱢ ᱛᱚᱵᱮ ᱥᱮᱱᱚᱜ ᱵᱟᱝᱠᱷᱟᱱ ᱵᱟᱝ᱾ ᱠᱚᱭᱚᱜ ᱦᱚᱸ ᱵᱟᱹᱧ ᱠᱚᱭᱚᱜᱟ᱾ ᱵᱩᱡᱷᱟᱹᱣ? ᱮ, ᱮ, ᱡᱟᱶᱟᱭ᱾ ᱡᱟᱶᱟᱭ᱾ ᱦᱮᱸ? ᱡᱟᱶᱟᱭ᱾ ᱪᱮᱫ ᱪᱤᱠᱟᱹᱭᱮᱱᱟ ᱦᱚᱧᱦᱟᱨ ᱵᱟᱵᱟ? ᱵᱟᱵᱚ? ᱟᱫᱚ ᱱᱚᱰᱮ ᱜᱮ ᱛᱟᱦᱮᱱ ᱵᱤᱱ᱾ ᱢᱤᱫᱴᱟᱝ ᱵᱚᱞᱮ ᱦᱚᱯᱚᱱ ᱮᱨᱟ ᱛᱤᱧ᱾ ᱦᱚᱸ, ᱦᱚᱸ, ᱦᱚᱸ᱾ ᱱᱩᱭ ᱡᱩᱫᱤ ᱵᱤᱱ ᱤᱫᱤ ᱞᱮᱠᱷᱟᱱ ᱤᱧ ᱦᱚᱸ ᱵᱟᱹᱧ ᱵᱟᱧᱪᱟᱣ ᱫᱟᱲᱮᱭᱟᱜᱼᱟ᱾ ᱵᱟᱢ ᱵᱟᱧᱪᱟᱜᱼᱟ? ᱜᱚᱡ ᱩᱛᱟᱹᱨᱚᱜᱼᱟ᱾ ᱟᱨ ᱢᱤᱫᱴᱟᱝ ᱠᱟᱛᱷᱟ ᱡᱟᱶᱟᱭ, ᱦᱚᱸ᱾ ᱱᱚᱣᱟ ᱠᱚ ᱠᱟᱛᱷᱟ ᱚᱠᱚᱭ ᱴᱷᱮᱱ ᱦᱚᱸ ᱟᱞᱚᱵᱤᱱ ᱞᱟᱹᱭᱟ, ᱢᱚᱪᱟ ᱜᱷᱟᱜᱟᱣᱟ, ᱟᱹᱵᱤᱱ ᱫᱚ ᱜᱤᱫᱽᱨᱟᱹ ᱦᱚᱲ ᱵᱟᱹᱵᱤᱱ ᱵᱟᱰᱟᱭᱟ᱾ ᱥᱟᱞᱟ ᱩᱵ ᱠᱚ ᱯᱟᱹᱰᱩ ᱪᱟᱵᱟᱜ ᱠᱟᱱ ᱛᱤᱧᱟ, ᱜᱤᱫᱽᱨᱟᱹ ᱜᱮ ᱧᱮᱞᱤᱧ ᱠᱟᱱᱟ᱾ ᱦᱮᱸ? ᱥᱟᱞᱟ ᱜᱮ᱾ ᱛᱚᱵᱮ ᱜᱤᱫᱽᱨᱟᱹ ᱨᱮᱜᱮ ᱟᱹᱞᱤᱧ ᱫᱚᱞᱤᱧ ᱵᱟᱯᱞᱟᱜ ᱠᱟᱱᱟ᱾ ᱥᱟᱞᱟ ᱜᱮ ᱜᱤᱫᱽᱨᱟᱹ ᱜᱤᱫᱽᱨᱟᱹᱜ ᱠᱟᱱᱟ᱾ ᱤᱭᱟᱹ, ᱱᱚᱰᱮ ᱜᱮᱞᱤᱧ ᱛᱟᱦᱮᱱᱟ? ᱦᱚᱸ᱾ ᱥᱟᱹᱨᱤ? ᱦᱚᱸ᱾ ᱢᱮᱱᱠᱷᱟᱱ ᱢᱤᱫᱴᱟᱝ ᱥᱚᱨᱛ᱾ ᱱᱚᱰᱮ ᱡᱩᱫᱤᱧ ᱛᱟᱦᱮᱱᱟ, ᱛᱚᱵᱮ ᱢᱤᱫᱴᱟᱝ ᱥᱚᱨᱛ ᱢᱮᱱᱟᱜ ᱤᱧᱟ᱾ ᱚᱲᱟᱜ ᱨᱮ ᱡᱩᱫᱤ ᱨᱮᱵᱮᱱ ᱢᱮᱱᱟᱢᱟ, ᱛᱚᱵᱮᱧ ᱛᱟᱦᱮᱱᱟ, ᱵᱟᱠᱷᱟᱱ ᱞᱟᱹᱭ ᱵᱤᱱ, ᱞᱟᱹᱭ ᱵᱤᱱ᱾ ᱞᱟᱹᱭᱟᱹᱧ? ᱦᱚᱸ᱾ ᱞᱟᱹᱭᱟᱹᱧ? ᱦᱚᱸ᱾ ᱟᱸᱡᱚᱢᱟᱹᱧ? ᱦᱚᱸ᱾ ᱟᱸᱡᱚᱢᱟᱢ? ᱦᱚᱸ᱾ ᱟᱢ ᱦᱳᱭᱟ᱾ ᱤᱭᱟᱹ, ᱟᱹᱰᱤ ᱵᱟᱹᱲᱛᱤ ᱜᱮ ᱨᱟᱹᱜᱤ ᱠᱟᱱ ᱜᱮ᱾ ᱦᱚᱸ, ᱛᱚᱵᱮᱧ ᱞᱟᱹᱭᱟᱢ ᱠᱟᱱᱟ᱾ ᱤᱧ ᱫᱚ ᱡᱟᱹᱯᱤᱫ ᱠᱟᱛᱮ ᱜᱤᱧ ᱡᱚᱢᱟ᱾ ᱟᱨ ᱜᱤᱛᱤᱡ ᱠᱟᱛᱮ ᱜᱤᱧ ᱡᱚᱢᱟ᱾ ᱦᱩᱭᱱᱟ? ᱟᱨ ᱚᱲᱟᱜ ᱨᱮᱜᱤᱧ ᱫᱟᱜᱟ, ᱤᱡᱟᱹᱧ, ᱚᱲᱟᱜ ᱨᱮᱜᱮ ᱡᱚᱛᱚ ᱨᱚᱠᱚᱢ᱾ ᱵᱟᱦᱨᱮ ᱥᱮᱱ ᱜᱮ ᱴᱳᱴᱟᱞ ᱤᱧ ᱫᱚ ᱠᱟᱹᱢᱤ ᱫᱟᱹᱢᱤ ᱵᱟᱹᱧ ᱪᱟᱞᱟᱜᱼᱟ᱾ ᱱᱚᱣᱟ ᱨᱮ ᱡᱩᱫᱤ ᱨᱮᱵᱮᱱ ᱢᱮᱱᱟᱜ ᱵᱤᱱᱟ, ᱛᱚᱵᱮ ᱫᱚ ᱛᱟᱦᱮᱱᱟ, ᱵᱟᱝᱠᱷᱟᱱ ᱵᱟᱹᱧ ᱛᱟᱦᱮᱱᱟ᱾ ᱨᱮᱵᱮᱱ ᱢᱮᱱᱟᱜ ᱵᱤᱱᱟ ᱛᱚ? ᱵᱟᱵᱟ? ᱚᱱᱟ ᱨᱮᱢᱟᱧ ᱨᱮᱵᱮᱱ ᱮᱱᱟ᱾ ᱦᱚᱸ᱾ ᱢᱮᱱᱠᱷᱟᱱ ᱟᱨ ᱢᱤᱫᱴᱟᱝ ᱦᱚᱧ ᱥᱩᱵᱤᱫᱷᱟ ᱟᱢᱟ, ᱟᱢ ᱡᱟᱨᱜᱟ ᱡᱟᱶᱟᱭ᱾ ᱦᱮᱸᱫᱟᱭᱟ? ᱟᱨ ᱢᱤᱫᱴᱟᱝ ᱚᱯᱷᱟᱨ? ᱠᱟᱴᱠᱚᱢ ᱨᱮ ᱵᱚᱦᱚᱜ ᱰᱷᱤᱝᱠᱩ ᱠᱟᱛᱮ ᱪᱚᱴ ᱥᱮᱱ ᱠᱟᱴᱟ ᱠᱟᱛᱮ ᱤᱡ ᱨᱮᱭᱟᱜ ᱥᱩᱵᱤᱫᱷᱟ ᱦᱚᱧ ᱠᱚᱨᱟᱣ ᱟᱢᱟ᱾ ᱥᱟᱹᱨᱤ? ᱦᱚᱸ᱾ ᱥᱟᱞᱟ ᱱᱚᱝᱠᱟᱱᱟᱜ ᱨᱮᱫᱚ ᱛᱤᱥ ᱦᱚᱸ ᱵᱟᱹᱧ ᱤᱡ ᱵᱟᱲᱟ ᱟᱠᱟᱫ ᱭᱟ᱾ ᱡᱟ ᱤᱧ ᱫᱚ ᱰᱟᱭᱨᱮᱠᱴ ᱤᱧ ᱧᱮᱞ ᱟᱠᱟᱫ ᱫᱩᱲᱩᱵ ᱠᱟᱛᱮ ᱤᱡ, ᱢᱮᱱᱠᱷᱟᱱ ᱪᱚᱴ ᱥᱮᱱ ᱠᱟᱴᱟ ᱠᱟᱛᱮ ᱤᱡ ᱫᱚ ᱵᱟᱹᱧ ᱤᱡ ᱵᱟᱲᱟᱭᱟ᱾ ᱵᱟᱝ, ᱵᱟᱝ, ᱵᱟᱝ᱾ ᱦᱚᱧᱦᱟᱨᱤᱧ ᱦᱟᱲᱟᱢ ᱡᱮᱛᱮ ᱵᱮᱲᱮ ᱵᱮᱱᱟᱣ ᱠᱟᱜ ᱛᱟᱦᱞᱮ ᱚᱱᱟ ᱨᱮ ᱱᱤᱦᱟᱹᱛ ᱦᱩᱭᱩᱜ ᱜᱮᱭᱟ᱾ ᱟᱨ ᱴᱷᱤᱠ ᱜᱮᱭᱟ ᱵᱟᱵᱟ᱾ ᱵᱟᱝ ᱜᱚ᱾ ᱮ ᱵᱟ, ᱢᱟ ᱛᱚᱵᱮ ᱮᱢᱟ ᱟᱹᱞᱤᱧ ᱢᱮ ᱟᱥᱤᱨᱵᱟᱫᱽ᱾ ᱱᱤᱛᱚᱜ ᱫᱚ ᱚᱲᱟᱜ ᱵᱷᱤᱛᱤᱨ ᱥᱮᱱ ᱤᱧ ᱵᱚᱞᱚᱱᱟ᱾ ᱦᱚᱸ, ᱦᱚᱸ, ᱫᱮᱞᱟ ᱦᱤᱡᱩᱜ ᱵᱤᱱ, ᱵᱮᱥ ᱴᱷᱤᱠ ᱜᱮ ᱮᱢᱟ ᱵᱤᱱᱟ᱾ ᱵᱮᱥ ᱴᱷᱤᱠ ᱮᱢᱟ ᱞᱤᱧᱟ ᱛᱚ? ᱵᱟᱝᱟ, ᱵᱮᱥ ᱴᱷᱤᱠ ᱫᱚ ᱮᱢᱟ ᱞᱤᱧ ᱢᱮ, ᱢᱮᱱᱠᱷᱟᱱ ᱵᱮᱥ ᱫᱷᱟᱨᱟ ᱮᱢᱟ ᱞᱤᱧ ᱢᱮ, ᱵᱮᱥ ᱴᱷᱤᱠ ᱫᱚ ᱟᱞᱚᱢ ᱮᱢᱟ ᱞᱤᱧᱟ᱾ ᱦᱚᱸ᱾ ᱱᱚᱝᱠᱟᱱᱟᱜ ᱮᱢᱟ ᱞᱤᱧᱟ, ᱦᱚᱯᱚᱱ ᱮᱨᱟᱢ ᱫᱚ ᱢᱤᱫ ᱫᱷᱟᱣ ᱨᱮ ᱡᱩᱫᱤ 12ᱴᱤ ᱜᱤᱫᱽᱨᱟᱹᱭ ᱮᱢᱟ ᱞᱤᱧᱟ᱾ ᱤᱧ ᱫᱚ ᱡᱩᱫᱤ ᱥᱩᱠᱨᱤ ᱮᱸᱜᱟᱢ ᱧᱟᱢ ᱠᱤᱫᱤᱧᱟ᱾ ᱵᱟᱝᱟ, ᱥᱩᱠᱨᱤ ᱮᱸᱜᱟ ᱫᱚ ᱵᱟᱝᱟ, ᱢᱤᱫ ᱫᱷᱟᱣ ᱨᱮ ᱡᱩᱫᱤ 12ᱴᱤ ᱞᱟᱝ ᱜᱤᱫᱽᱨᱟᱹ ᱠᱚᱣᱟ, ᱛᱟᱦᱞᱮ ᱤᱧ ᱫᱚ ᱟᱫᱚ ᱠᱟᱹᱢᱤ ᱜᱮ ᱵᱟᱝ ᱦᱩᱭᱩᱜ ᱛᱤᱧᱟ᱾ ᱫᱩᱲᱩᱵ ᱠᱟᱛᱮ ᱜᱮ ᱚᱱᱟ ᱡᱚᱢ ᱨᱮᱜᱤᱧ ᱛᱟᱦᱮᱱᱟ᱾ ᱦᱮᱸ, ᱦᱚᱧᱦᱟᱨᱤᱧ ᱦᱟᱲᱟᱢᱟᱜ ᱡᱚᱢ ᱡᱚᱢ ᱛᱮ ᱵᱟᱭ ᱡᱩᱫᱤᱧ ᱡᱚᱢ ᱵᱷᱩᱜᱟᱹᱜ ᱤᱫᱤ ᱛᱟᱭᱟ, ᱢᱮᱱᱠᱷᱟᱱ ᱚᱱᱟ ᱚᱲᱟᱜ ᱫᱩᱣᱟᱨ ᱠᱚ, ᱮᱭ, ᱫᱟ, ᱟᱫᱚ ᱦᱟᱛᱟᱣ ᱨᱮᱜᱮ ᱵᱟᱵᱟ ᱴᱷᱮᱱ ᱫᱚ ᱟᱞᱟᱝ ᱵᱚᱞᱚᱱᱟ ᱵᱷᱤᱛᱤᱨ ᱥᱮᱱ ᱜᱮ᱾ ᱦᱮᱸ, ᱤᱯᱤᱞ ᱵᱟᱲᱟᱭ ᱠᱟᱱ ᱜᱮ᱾ ᱤᱭᱟᱹ, ᱵᱟ ᱜᱚ, ᱢᱟ ᱛᱚᱵᱮ, ᱚᱲᱟᱜ ᱵᱷᱤᱛᱤᱨ ᱥᱮᱫ ᱨᱮ ᱫᱟᱠᱟ ᱢᱟᱹᱰᱤ ᱠᱚ ᱞᱤᱧ ᱞᱩ ᱦᱟᱛᱟᱲᱮᱜᱼᱟ, ᱟᱨ ᱦᱤᱡᱩᱜ ᱢᱮ, ᱟᱨ ᱡᱟᱸᱜᱟ ᱠᱚ ᱟᱨ ᱵᱚᱦᱚᱜ ᱠᱚ ᱟᱹᱨᱩᱵ ᱯᱷᱟᱨᱪᱟ ᱛᱮ ᱦᱤᱡᱩᱜ ᱢᱮ᱾ ᱦᱩᱭᱱᱟ? ᱢᱟ ᱛᱚᱵᱮ, ᱟᱹᱞᱤᱧ ᱱᱟᱦᱟᱜ ᱡᱚᱢ ᱠᱟᱛᱮ ᱞᱤᱧ ᱡᱟᱹᱯᱤᱫ ᱡᱤᱨᱟᱹᱣ ᱦᱟᱛᱟᱲ ᱠᱟᱱᱟ ᱚᱱᱟ ᱯᱚᱞᱚᱝ ᱠᱚ ᱥᱮᱫ ᱨᱮ᱾ ᱟᱪᱪᱷᱟ, ᱤᱭᱟᱹ, ᱛᱟᱦᱞᱮ, ᱢᱟ ᱛᱚᱵᱮ, ᱟᱫᱚ ᱡᱚᱛᱚ ᱚᱲᱟᱜ ᱥᱮᱱ ᱞᱟᱝ ᱵᱚᱞᱚ ᱞᱮᱱ᱾ ᱦᱳᱭ, ᱢᱟ ᱵᱟᱵᱟ᱾ ᱥᱮᱱᱚᱜ ᱠᱟᱱᱟᱞᱤᱧ᱾ ᱱᱩᱭ ᱥᱚᱲᱟᱭ ᱡᱟᱜᱟᱞᱟ᱾ ᱤᱧᱟᱜ ᱡᱟᱦᱟᱸ ᱤᱧᱟᱜ ᱠᱤᱨᱛᱤ ᱠᱚᱲᱟ ᱡᱷᱚᱛᱚ ᱦᱚᱯᱚᱱ ᱮᱨᱟ ᱧᱮᱞ ᱞᱟᱹᱭ ᱠᱟᱣᱫᱮᱭᱟ᱾ ᱥᱟᱞᱟ ᱥᱩᱠ ᱛᱮᱫᱚ ᱟᱢ ᱱᱚᱰᱮ ᱵᱟᱞᱟᱝ ᱛᱟᱦᱮᱸ ᱦᱚᱪᱚᱣᱟᱜ ᱢᱮ ᱜᱮᱭᱟ᱾ ᱤᱧ ᱡᱩᱫᱤ ᱦᱚᱲ ᱥᱮᱸᱜᱮᱞ ᱥᱤᱢᱤᱧ ᱡᱚᱴᱟ ᱠᱚ ᱠᱟᱱᱟ, ᱱᱩᱭ ᱥᱟᱞᱟ ᱤᱧ ᱮᱛᱟᱭ ᱠᱚᱴᱟ ᱦᱟᱹᱫᱤᱧᱟ᱾ ᱡᱟᱹᱯᱤᱫ ᱨᱮᱦᱚᱸ ᱵᱟᱦᱨᱮ ᱜᱮ ᱦᱟᱯᱮᱧ ᱪᱟᱞᱟᱣ ᱞᱮᱱ᱾